ᱡᱚᱛᱚ ᱠᱚ ᱡᱚᱦᱟᱨ, ᱤᱧ ᱚᱨᱩᱱᱟ ᱟᱯᱮ ᱠᱚᱧ ᱥᱣᱟᱜᱚᱛᱮᱫ ᱯᱮᱭᱟ ᱟᱨ ᱢᱤᱫᱴᱮᱱ ᱱᱟᱭᱟ ᱵᱷᱤᱰᱤᱭᱳ ᱨᱮ᱾ ᱛᱚ ᱱᱤᱛᱚᱜ ᱫᱚ ᱦᱩᱭᱩᱜ ᱠᱟᱱᱟ 6:30 ᱵᱟᱡᱮ ᱨᱮᱱᱟᱜ ᱴᱟᱭᱤᱢ, ᱢᱚᱛᱞᱚᱵ ᱟᱹᱭᱩᱵ ᱥᱮᱱᱟᱜ 6:30 ᱵᱟᱡᱮ᱾ ᱟᱨ ᱱᱤᱛᱚᱜ ᱫᱚ ᱛᱮᱭᱟᱨ ᱠᱟᱛᱮ ᱞᱤᱧ ᱪᱟᱞᱟᱜ ᱠᱟᱱᱟ ᱢᱟᱨᱤᱱ ᱰᱨᱟᱭᱤᱵᱷ ᱛᱮ, ᱪᱮᱫᱟᱜ ᱡᱮ ᱟᱭᱢᱟ ᱜᱟᱱ ᱯᱮᱲᱟ ᱠᱚ ᱦᱮᱡ ᱠᱟᱣᱫᱤᱧᱟ᱾ ᱛᱚ ᱩᱱᱠᱩ ᱯᱮᱲᱟ ᱫᱚ ᱯᱮᱦᱞᱮ ᱫᱚ ᱡᱩ ᱠᱚ ᱪᱟᱞᱟᱣ ᱮᱱᱟ, ᱪᱤᱲᱤᱭᱟ ᱜᱷᱚᱨ ᱠᱚ ᱪᱟᱞᱟᱣ ᱦᱮᱡ ᱮᱱᱟ᱾ ᱯᱷᱤᱨ ᱩᱥᱠᱮ ᱵᱟᱫ ᱩᱱᱠᱩ ᱫᱚ ᱚᱱᱛᱮ ᱠᱷᱚᱱ ᱜᱮ ᱡᱩ ᱠᱚ ᱪᱟᱞᱟᱣ ᱮᱱᱟ᱾ ᱛᱚ ᱟᱹᱞᱤᱧ ᱠᱚ ᱯᱷᱳᱱ ᱟᱫ ᱞᱤᱧᱟ, ᱛᱚ ᱯᱷᱤᱨ ᱟᱹᱞᱤᱧ ᱫᱚ ᱱᱚᱛᱮ ᱠᱷᱚᱡ ᱞᱤᱧ ᱡᱚᱭᱮᱱ ᱠᱚᱣᱟ ᱱᱟᱦᱟᱜ᱾ ᱩᱱᱠᱩ ᱫᱚ ᱚᱱᱛᱮ ᱠᱷᱚᱡ ᱜᱮ ᱚᱴᱳ ᱛᱮ ᱦᱟᱸᱜ ᱥᱤᱫᱷᱟᱹ ᱦᱟᱸᱰᱮ ᱫᱤᱜᱷᱟ ᱠᱚ ᱯᱟᱨᱚᱢᱚᱜᱼᱟ᱾ ᱟᱨ ᱟᱹᱞᱤᱧ ᱫᱚ ᱱᱤᱛᱚᱜ ᱞᱤᱧ ᱩᱰᱩᱠᱚᱜ ᱠᱟᱱᱟ ᱦᱟᱸᱜ ᱥᱟᱯᱲᱟᱣ ᱠᱟᱛᱮ᱾ ᱯᱷᱤᱨ ᱩᱥᱠᱮ ᱵᱟᱫ ᱚᱸᱰᱮ ᱜᱮ ᱱᱟᱦᱟᱜ ᱡᱚᱛᱚ ᱦᱚᱲ ᱞᱮ ᱧᱟᱯᱟᱢᱟ᱾ ᱛᱚ ᱯᱷᱤᱨ ᱱᱤᱛᱚᱜ ᱫᱚ ᱥᱟᱯᱲᱟᱣ ᱴᱷᱤᱠ ᱠᱟᱱᱟᱞᱤᱧ, ᱜᱮᱴ ᱠᱚᱧ ᱵᱚᱱᱫ ᱠᱟᱜ ᱠᱟᱱᱟ, ᱵᱟᱠᱷᱟᱱ ᱵᱟᱝ ᱩᱱᱠᱩ ᱜᱩᱰᱩ ᱠᱚᱠᱚ ᱦᱤᱡᱩᱜᱼᱟ, ᱪᱩᱴᱤᱭᱟᱹ ᱠᱚ, ᱟᱨ ᱯᱩᱨᱟᱹ ᱱᱩᱠᱥᱟᱱ ᱠᱚ ᱯᱚᱦᱚᱸᱪᱟᱣᱟ ᱮᱱᱛᱮᱫ ᱥᱟᱢᱟᱱ ᱠᱚᱨᱮᱱᱟᱜ᱾ ᱟᱨ ᱱᱚᱰᱮ ᱢᱟ ᱟᱭᱢᱟ ᱜᱟᱱ ᱜᱤᱞᱦᱟᱹᱨᱤ ᱠᱚᱦᱚᱸ ᱦᱮᱱᱟᱜ ᱠᱚᱣᱟ, ᱜᱤᱞᱦᱟᱹᱨᱤ ᱠᱚᱦᱚᱸ ᱠᱚ ᱦᱤᱡᱩᱜ ᱜᱮᱭᱟ᱾ ᱛᱚ ᱡᱟᱦᱟᱱᱟᱜ ᱡᱚᱢᱟᱜ ᱥᱟᱢᱟᱱ ᱨᱮᱱᱟᱜ ᱠᱚ ᱢᱚᱛᱞᱚᱵ ᱡᱚᱴᱮᱫ ᱵᱟᱲᱟᱣᱟ ᱠᱚ, ᱚᱱᱟᱛᱮ ᱠᱷᱤᱲᱠᱤ ᱠᱚ ᱫᱚᱨᱣᱟᱡᱟ ᱠᱚ ᱥᱤᱧ ᱦᱩᱭᱩᱜᱼᱟ᱾ ᱟᱨ ᱤᱱᱟᱹ ᱠᱟᱛᱮ ᱯᱷᱤᱨ ᱢᱟᱪᱷᱚᱲ ᱦᱚᱸ ᱦᱮᱱᱟᱜ ᱠᱚᱣᱟ, ᱛᱚ ᱢᱟᱪᱷᱚᱲ ᱦᱚᱸᱠᱚ ᱵᱚᱞᱚ ᱜᱚᱫᱚᱜ ᱜᱮᱭᱟ ᱩᱥᱟᱹᱨᱟ ᱛᱮ᱾ ᱟᱨ ᱵᱟᱠᱷᱟᱡ ᱜᱚᱴᱟ ᱧᱤᱫᱟᱹ ᱦᱮᱱᱟᱭ ᱱᱮ ᱥᱮᱨᱮᱧ ᱠᱚ ᱟᱸᱡᱚᱢᱟ᱾ ᱛᱚ ᱚᱱᱟᱛᱮ ᱡᱚᱛᱚᱧ ᱵᱚᱱᱫ ᱠᱟᱫᱟ᱾ ᱟᱨ ᱛᱷᱟᱹᱨᱤ ᱵᱟᱹᱴᱤ ᱠᱚᱫᱚᱧ ᱥᱟᱯᱷᱟ ᱴᱷᱤᱠ ᱠᱟᱫᱟ ᱡᱚᱛᱚ ᱜᱮ᱾ ᱮᱭᱥᱮ ᱜᱤᱧ ᱥᱟᱯᱷᱟᱭᱮᱫ ᱛᱟᱦᱮᱸᱜᱼᱟ, ᱢᱤᱱᱥ ᱠᱤ ᱡᱚᱞᱫᱤ ᱫᱟᱠᱟ ᱩᱛᱩᱭ ᱞᱟᱹᱜᱤᱫ᱾ ᱛᱚ ᱯᱷᱤᱨ ᱩᱱᱠᱩᱣᱟᱜ ᱯᱷᱳᱱ ᱦᱮᱡ ᱮᱱᱟ᱾ ᱛᱚ ᱱᱤᱛᱚᱜ ᱫᱚ ᱟᱹᱞᱤᱧ ᱞᱤᱧ ᱩᱰᱩᱠᱚᱜ ᱠᱟᱱᱟ, ᱤᱧ ᱥᱟᱯᱲᱟᱣ ᱴᱷᱤᱠ ᱠᱟᱹᱱᱟᱹᱧ, ᱦᱟᱥᱵᱮᱱᱰ ᱦᱚᱸᱭ ᱥᱟᱯᱲᱟᱣ ᱮᱱᱟ᱾ ᱛᱚ ᱱᱤᱛᱚᱜ ᱫᱚ ᱠᱷᱟᱹᱞᱤ ᱞᱤᱧ ᱩᱰᱩᱠᱚᱜᱼᱟ᱾ ᱦᱤᱨᱳᱭ ᱦᱮᱡ ᱮᱱᱟ ᱛᱟᱭᱱᱚᱢ ᱥᱮᱫ ᱠᱷᱚᱡ᱾ ᱚᱠᱟ ᱥᱮᱫ ᱨᱮᱢ ᱩᱠᱩ ᱠᱟᱱᱟ? ᱥᱮᱴᱮᱨ ᱱᱟᱞᱤᱧ ᱢᱟᱨᱤᱱ ᱰᱨᱟᱭᱤᱵᱷ ᱛᱮ, ᱟᱨ ᱱᱚᱣᱟ ᱫᱚ ᱪᱷᱚᱴ ᱜᱷᱟᱴ ᱠᱟᱱ ᱛᱟᱞᱮᱭᱟ, ᱚᱱᱟ ᱫᱤᱜᱷᱟ ᱨᱮᱱᱟᱜ᱾ ᱟᱨ ᱱᱤᱛᱚᱜ ᱪᱟᱭᱛᱤ ᱪᱷᱚᱴ ᱪᱟᱞᱟᱜ ᱠᱟᱱᱟ ᱥᱮ, ᱚᱱᱟᱛᱮ ᱯᱩᱨᱟᱹ ᱠᱚ ᱥᱟᱡᱟᱣ ᱠᱟᱫᱟ ᱠᱚ, ᱞᱟᱭᱤᱴ ᱠᱚᱠᱚ ᱯᱷᱤᱴ ᱠᱟᱫᱟ᱾ ᱟᱨ ᱱᱚᱜᱼᱚᱭ ᱱᱚᱛᱮ ᱫᱚ ᱟᱸᱫᱷᱮᱨᱟ ᱟᱸᱫᱷᱮᱨᱟ ᱜᱮᱭᱟ, ᱱᱚᱛᱮ ᱫᱚ ᱜᱷᱟᱴ ᱫᱚ ᱵᱟᱝ ᱠᱟᱱᱟ, ᱱᱚᱛᱮ ᱫᱚ ᱵᱟᱥ ᱜᱷᱩᱢᱟᱹᱜ ᱡᱟᱭᱜᱟ ᱠᱟᱱᱟ᱾ ᱛᱚ ᱮᱱ ᱨᱮᱦᱚᱸ ᱟᱹᱰᱤ ᱠᱟᱡᱟᱠ ᱜᱮ ᱱᱤᱛᱚᱜ ᱫᱚ ᱧᱩᱛ ᱱᱟ᱾ ᱱᱚᱜᱼᱚᱭ ᱱᱚᱸᱰᱮ ᱫᱚ ᱠᱟᱱᱟ ᱨᱮᱥᱴᱩᱨᱮᱱᱴ, ᱟᱨ ᱱᱚᱣᱟ ᱨᱮᱥᱴᱩᱨᱮᱱᱴ ᱨᱮ ᱵᱟᱝ ᱯᱩᱨᱟᱹ ᱢᱮᱦᱮᱝᱜᱟ ᱢᱮᱦᱮᱝᱜᱟ ᱥᱟᱢᱟᱱ ᱧᱟᱢᱚᱜᱼᱟ, ᱟᱨ ᱪᱮᱫ ᱨᱮᱱᱟᱜ ᱦᱚᱸ ᱵᱟᱝ ᱠᱟᱱᱟ, ᱡᱷᱚᱯᱲᱤ ᱨᱮᱱᱟᱜ ᱠᱟᱱᱟ᱾ ᱚᱱᱟ ᱠᱷᱚᱱ ᱢᱚᱡᱽ ᱠᱩᱨᱡᱤ ᱴᱷᱮᱡ ᱮᱢ ᱤᱫᱤ ᱠᱮᱠᱚᱣᱟ, ᱚᱸᱰᱮ ᱠᱷᱚᱡ ᱮᱢ ᱫᱮᱡ ᱦᱚᱪᱚ ᱠᱮᱠᱚ ᱜᱮᱭᱟ᱾ ᱱᱤᱛᱚᱜ ᱱᱚᱣᱟ ᱟᱱᱰᱟᱨ ᱠᱚᱱᱥᱴᱨᱟᱠᱥᱚᱱ ᱜᱮ ᱢᱮᱱᱟᱜᱼᱟ, ᱱᱤᱛ ᱦᱟᱹᱵᱤᱡ ᱠᱚᱱᱥᱴᱨᱟᱠᱥᱚᱱ ᱪᱟᱞᱟᱜ ᱠᱟᱱ ᱜᱮᱭᱟ᱾ ᱟᱨ ᱴᱟᱭᱤᱢ ᱴᱟᱭᱤᱢ ᱨᱮ ᱱᱚᱣᱟ ᱠᱚ ᱪᱮᱧᱡᱽ ᱤᱫᱤᱭᱮᱫᱟ, ᱞᱟᱦᱟ ᱫᱚ ᱱᱚᱝᱠᱟ ᱵᱟᱝ ᱛᱟᱦᱮᱸ ᱠᱟᱱᱟ, ᱞᱮᱠᱤᱱ ᱱᱤᱛᱚᱜ ᱫᱚ ᱟᱭᱢᱟ ᱜᱟᱱ ᱠᱚᱱᱥᱴᱨᱟᱠᱥᱚᱱ ᱪᱟᱞᱟᱜ ᱠᱟᱱ ᱜᱮᱭᱟ᱾ ᱟᱫᱚ ᱱᱤᱛᱚᱜ ᱱᱚᱸᱰᱮ ᱜᱮ ᱟᱞᱮ ᱞᱮ ᱜᱷᱩᱢᱟᱹᱜᱼᱟ ᱟᱨ ᱛᱷᱚᱲᱮ ᱜᱟᱱ ᱥᱳ ᱠᱚᱞᱮ ᱧᱮᱞᱟ᱾ ᱥᱳ ᱢᱤᱱᱥ ᱠᱤ ᱚᱱᱟ ᱨᱤᱞᱥ ᱠᱚᱠᱚ ᱵᱮᱱᱟᱣᱟ, ᱚᱱᱟ ᱠᱚ, ᱯᱷᱤᱨ ᱪᱟᱭ ᱠᱚᱠᱚ ᱟᱹᱠᱷᱨᱤᱧᱟ, ᱛᱚ ᱥᱮᱨᱮᱧ ᱠᱟᱛᱮ ᱠᱟᱛᱮ ᱠᱚ ᱟᱹᱠᱷᱨᱤᱧᱟ᱾ ᱛᱚ ᱚᱱᱟ ᱠᱚᱞᱮ ᱧᱮᱞᱟ᱾ ᱩᱥᱠᱮ ᱵᱟᱫ ᱛᱷᱚᱲᱮ ᱜᱟᱱ ᱵᱚᱞ ᱣᱟᱞᱟ ᱜᱟᱛᱮ ᱦᱮᱱᱟᱜᱼᱟ, ᱚᱱᱟ ᱞᱟᱦᱟ ᱥᱮᱫ ᱦᱟᱸᱜ ᱯᱮ ᱧᱮᱞᱟ᱾ ᱛᱚ ᱚᱱᱟᱜᱮ ᱱᱟᱥᱮᱱᱟᱜ ᱞᱮ ᱜᱷᱩᱢᱟᱹᱜ ᱟᱞᱮ, ᱚᱱᱟ ᱠᱚᱜᱮ ᱞᱮ ᱧᱮᱞᱟ, ᱜᱷᱳᱲᱟ ᱠᱚᱞᱮ ᱧᱮᱞ ᱠᱚᱣᱟ᱾ ᱯᱷᱤᱨ ᱱᱮᱛᱟᱨ ᱢᱟ ᱚᱱᱟ ᱨᱤᱢᱳᱴ ᱠᱟᱨ ᱠᱚ ᱦᱮᱡ ᱠᱟᱱᱟ, ᱚᱱᱟ ᱠᱚᱫᱚ ᱮᱱᱛᱮ ᱜᱤᱫᱽᱨᱟᱹ ᱞᱟᱹᱜᱤᱫ ᱠᱟᱱᱟ᱾ ᱛᱚ ᱚᱱᱟ ᱠᱚᱜᱮ ᱞᱮ ᱧᱮᱞᱟ᱾ ᱩᱥᱠᱮ ᱵᱟᱫ ᱛᱷᱚᱲᱮ ᱜᱟᱱ ᱯᱮᱴ ᱯᱩᱡᱟᱭᱟᱞᱮ, ᱪᱮᱫᱟᱜ ᱡᱮ ᱮᱱᱟᱱ ᱠᱷᱚᱱ ᱱᱩᱠᱩ ᱯᱮᱲᱟ ᱫᱚᱠᱚ ᱜᱷᱩᱢᱟᱹᱜ ᱠᱟᱱᱟ ᱠᱚ, ᱛᱚ ᱛᱷᱚᱲᱟ ᱵᱚᱦᱩᱛ ᱨᱮᱸᱜᱮᱡ ᱵᱟᱲᱟ ᱟᱠᱟᱫ ᱠᱚᱣᱟ, ᱭᱟ ᱯᱷᱤᱨ ᱦᱟᱞᱠᱟ ᱯᱷᱩᱞᱠᱟ ᱮᱱᱛᱮ ᱰᱤᱱᱟᱨ ᱴᱟᱭᱤᱯ ᱨᱮᱱᱟᱜ ᱞᱮ ᱡᱚᱢᱟ ᱱᱟᱦᱟᱜ᱾ ᱛᱚ ᱱᱚᱜᱼᱚᱭ ᱱᱚᱰᱮ ᱦᱮᱡ ᱮᱱᱟᱞᱮ ᱟᱨ ᱱᱚᱣᱟ ᱥᱳ ᱞᱮ ᱧᱮᱞ ᱮᱫᱟ᱾ ᱱᱚᱰᱮ ᱚᱞ ᱟᱠᱟᱱᱟ, "ᱟᱭ ᱞᱟᱵᱷ ᱪᱟᱠᱟᱪᱟᱠ ᱯᱟᱴᱱᱟ᱾" ᱛᱚ ᱚᱱᱟᱜᱮ ᱛᱷᱚᱲᱮ ᱜᱷᱟᱹᱲᱤᱡ ᱞᱮ ᱧᱮᱞᱟ, ᱩᱥᱠᱮ ᱵᱟᱫ ᱟᱨᱦᱚᱸ ᱞᱟᱦᱟ ᱥᱮᱫ ᱥᱮᱱ ᱠᱟᱛᱮ ᱯᱮᱴ ᱯᱩᱡᱟᱭᱟᱞᱮ ᱱᱟᱦᱟᱜ᱾ ᱱᱚᱸᱰᱮ ᱫᱚ ᱚᱱᱟ ᱵᱚᱞ ᱣᱟᱞᱟ ᱠᱷᱮᱞ ᱞᱮ ᱧᱮᱞ ᱮᱫᱟ ᱟᱨ ᱛᱷᱚᱲᱮ ᱜᱟᱱ ᱟᱞᱮ ᱦᱚᱸᱞᱮ ᱠᱷᱮᱞ ᱵᱟᱲᱟᱭᱮᱱᱟ᱾ ᱦᱟᱞᱠᱟ ᱯᱷᱩᱞᱠᱟ ᱵᱚᱞ ᱦᱮᱱᱟᱜᱼᱟ, ᱚᱱᱟᱛᱮ ᱜᱤᱞᱟᱹᱥ ᱯᱟᱸᱪ ᱪᱷᱚᱭ ᱴᱤ ᱠᱚ ᱤᱭᱟᱹ ᱠᱟᱫᱟ, ᱫᱚᱦᱚ ᱠᱟᱫᱟ᱾ ᱚᱱᱟ ᱡᱚᱛᱚ ᱜᱤᱞᱟᱹᱥ ᱮᱠ ᱵᱟᱨ ᱨᱮ ᱪᱟᱯᱟᱫ ᱠᱟᱛᱮ ᱧᱩᱨᱦᱟᱹᱭ ᱢᱮ᱾ ᱛᱚ ᱚᱱᱟ ᱵᱚᱞ ᱫᱚ ᱵᱟᱝ, ᱯᱩᱨᱟᱹ ᱵᱷᱚᱞᱤᱵᱚᱞ ᱣᱟᱞᱟ ᱵᱚᱞ ᱠᱟᱱᱟ, ᱠᱳᱭ ᱚᱱᱟᱨᱮ ᱛᱟᱠᱟᱛ ᱜᱮ ᱵᱟᱹᱱᱩᱜᱼᱟ, ᱛᱚ ᱡᱚᱛᱚ ᱫᱚ ᱵᱟᱝ ᱧᱩᱨᱩᱜᱼᱟ᱾ ᱟᱨ 20 ᱨᱩᱯᱤᱭᱟ ᱨᱮᱱᱟᱜ ᱢᱤᱫ ᱫᱚᱢ ᱪᱟᱯᱟᱫ ᱢᱮ, ᱟᱜᱟᱨ ᱡᱚᱛᱚᱢ ᱧᱩᱨᱦᱟᱹ ᱞᱮᱠᱷᱟᱡ ᱛᱚ 100 ᱨᱩᱯᱤᱭᱟᱢ ᱧᱟᱢᱟ᱾ ᱛᱚ ᱚᱱᱟᱜᱮ ᱩᱱᱠᱩ ᱠᱚᱲᱟ ᱠᱚᱠᱚ ᱠᱷᱮᱞ ᱠᱟᱱ ᱛᱟᱞᱮᱭᱟ, ᱟᱞᱮ ᱫᱚ ᱠᱷᱟᱹᱞᱤ ᱞᱟᱸᱫᱟ ᱵᱟᱲᱟᱭ ᱫᱟᱞᱮ ᱩᱱᱠᱩ ᱧᱮᱞ ᱛᱮ᱾ ᱱᱤᱛᱚᱜ ᱚᱲᱟᱜ ᱥᱮᱴᱮᱨ ᱦᱩᱭᱱᱟ ᱟᱨ ᱴᱟᱭᱤᱢ ᱫᱚ ᱦᱩᱭᱩᱜ ᱠᱟᱱᱟ 9:30 ᱵᱟᱡᱮ ᱨᱮᱱᱟᱜ, 9:30 ᱵᱟᱡᱮ ᱪᱩᱠᱟᱹᱣᱱᱟ᱾ ᱟᱨ ᱟᱹᱞᱤᱧ ᱢᱚᱛᱚ ᱜᱮᱞᱤᱧ ᱦᱮᱡ ᱠᱟᱱᱟ, ᱯᱮᱲᱟ ᱫᱚ ᱟᱹᱣᱨᱤ ᱠᱚ ᱦᱤᱡᱩᱜᱼᱟ᱾ ᱩᱱᱠᱩ ᱫᱚ, ᱟᱹᱞᱤᱧ ᱫᱚ ᱥᱠᱩᱴᱤ ᱛᱮᱞᱤᱧ ᱦᱮᱡ ᱮᱱᱟ ᱟᱨ ᱩᱱᱠᱩ ᱫᱚ ᱦᱟᱸᱜ ᱠᱚ ᱦᱤᱡᱩᱜᱼᱟ ᱚᱴᱳ ᱛᱮ, ᱛᱚ ᱚᱱᱟᱛᱮ ᱩᱱᱠᱩ ᱫᱚ ᱴᱟᱭᱤᱢ ᱞᱟᱜᱟᱣ ᱟᱠᱚ ᱠᱟᱱᱟ᱾ ᱛᱚ ᱱᱤᱛᱚᱜ ᱫᱟᱠᱟ ᱩᱛᱩ ᱵᱟᱲᱟ ᱠᱚ ᱦᱩᱭᱩᱜᱼᱟ᱾ ᱮᱭᱥᱮ ᱫᱟᱠᱟ ᱫᱚ ᱦᱮᱱᱟᱜ ᱛᱟᱞᱮ ᱜᱮᱭᱟ, ᱠᱷᱟᱹᱞᱤ ᱩᱛᱩ ᱦᱩᱭᱩᱜᱼᱟ᱾ ᱟᱫᱚ ᱦᱮᱡ ᱦᱚᱪᱚ ᱠᱚ ᱱᱟᱦᱟᱜ, ᱟᱫᱚ ᱩᱱᱠᱩ ᱠᱩᱞᱤ ᱠᱚᱣᱟ ᱠᱤ ᱡᱚᱢ ᱠᱚ ᱥᱮ ᱵᱟᱝ, ᱪᱮᱫᱟᱜ ᱡᱮ ᱛᱷᱚᱲᱟ ᱵᱚᱦᱩᱛ ᱞᱮ ᱡᱚᱢ ᱵᱟᱲᱟ ᱟᱠᱟᱫ ᱜᱮᱭᱟ, ᱛᱚ ᱡᱚᱢ ᱵᱟᱝ ᱥᱟᱱᱟ ᱠᱟᱱᱟ᱾ ᱟᱨ ᱱᱮᱛᱟᱨ ᱩᱫᱽᱜᱟᱹᱨ ᱫᱤᱱ ᱠᱟᱱᱟ ᱥᱮ, ᱚᱱᱟ ᱤᱭᱟᱹᱛᱮ ᱛᱷᱚᱲᱟ ᱜᱟᱱ ᱡᱚᱢ ᱵᱟᱝ ᱥᱟᱱᱟᱣᱟ᱾ ᱛᱚ ᱦᱤᱡᱩᱜ ᱠᱚ ᱱᱟᱦᱟᱜ, ᱛᱚ ᱠᱩᱞᱤ ᱠᱚᱣᱟ ᱱᱟᱦᱟᱜ ᱡᱚᱢ ᱠᱚ ᱥᱮ ᱵᱟᱝ᱾ ᱜᱮᱴ ᱤᱧ ᱡᱷᱤᱡ ᱫᱟ, ᱵᱟᱹᱧ ᱡᱷᱤᱡ ᱫᱟᱲᱮᱭᱟᱜ ᱠᱟᱱᱟ᱾ ᱤᱥᱠᱮ ᱵᱟᱫ ᱜᱮ ᱱᱟᱦᱟᱜ ᱫᱟᱠᱟ ᱩᱛᱩᱧ ᱵᱮᱱᱟᱣᱟ᱾ ᱛᱷᱚᱲᱟ ᱜᱟᱱ ᱦᱟᱸᱜ ᱤᱧ ᱯᱤᱴᱷᱟᱹ ᱠᱮᱫ ᱜᱮ᱾ ᱟᱨ ᱱᱟᱦᱟᱜ, ᱦᱮᱸ, ᱤᱧ ᱥᱟᱰᱮ ᱦᱚᱪᱚ ᱠᱟᱹᱫᱟᱹᱧ᱾ ᱦᱮᱸ, ᱤᱧ ᱡᱷᱤᱡ ᱠᱟᱹᱫᱟᱹᱧ ᱜᱮᱴ᱾ ᱜᱮᱴᱮᱢ ᱵᱚᱱᱫ ᱟᱠᱟᱫ ᱛᱟᱦᱮᱸ ᱟᱢ? ᱛᱚ ᱤᱥᱠᱮ ᱵᱟᱫ ᱜᱮ ᱱᱟᱦᱟᱜ ᱫᱟᱠᱟ ᱩᱛᱩ ᱦᱩᱭᱩᱜᱼᱟ ᱱᱟᱦᱟᱜ, ᱧᱮᱞ ᱫᱟᱹᱧ ᱱᱟᱦᱟᱜ᱾ ᱛᱚ ᱯᱷᱤᱨ ᱪᱚᱞᱚ, ᱱᱤᱛᱚᱜ ᱫᱚ ᱛᱷᱚᱲᱟ ᱜᱟᱱ ᱞᱟᱸᱜᱟ ᱵᱟᱲᱟᱣ ᱠᱟᱹᱱᱟᱹᱧ ᱟᱨ ᱛᱷᱚᱲᱟ ᱜᱟᱱᱤᱧ ᱟᱨᱟᱢ ᱞᱮᱱ ᱜᱮ, ᱩᱱᱠᱩ ᱦᱤᱡᱩᱜ ᱛᱤᱧ ᱟᱨᱟᱢ ᱞᱮᱱ ᱜᱮ᱾ ᱯᱷᱤᱨ ᱩᱥᱠᱮ ᱵᱟᱫ ᱟᱨᱦᱚᱸ ᱡᱚᱞᱫᱤ ᱦᱚᱸ ᱡᱟᱹᱯᱤᱫ ᱦᱩᱭᱩᱜᱼᱟ, ᱪᱮᱫᱟᱜ ᱡᱮ ᱜᱟᱯᱟ ᱠᱷᱚᱡ ᱟᱨᱦᱚᱸ ᱥᱠᱩᱞ᱾ ᱠᱷᱟᱹᱞᱤ ᱛᱤᱦᱤᱧ ᱵᱷᱳᱨ ᱪᱷᱩᱴᱤ ᱛᱟᱦᱮᱸ ᱠᱟᱱᱟ ᱤᱫ ᱨᱮᱱᱟᱜ, ᱜᱟᱯᱟ ᱠᱷᱚᱡ ᱫᱚ ᱟᱨᱦᱚᱸ ᱠᱚᱱᱴᱤᱱᱤᱭᱩ ᱦᱩᱭᱩᱜᱼᱟ᱾ ᱚᱱᱟᱛᱮ ᱛᱷᱚᱲᱟ ᱨᱮᱥᱴ ᱫᱚ ᱡᱚᱨᱩᱨᱤ ᱠᱟᱱ ᱜᱮᱭᱟ᱾ ᱡᱚᱛᱚ ᱠᱚ ᱡᱚᱦᱟᱨ᱾ ᱛᱤᱦᱤᱧ ᱫᱚ ᱦᱩᱭᱱᱟ ᱮᱴᱟᱜ ᱫᱤᱱ ᱟᱨ ᱱᱤᱛᱚᱜ ᱫᱚ ᱤᱧ ᱦᱤᱡᱩᱜ ᱠᱟᱹᱱᱟᱹᱧ ᱠᱟᱹᱢᱤ ᱠᱷᱚᱱ᱾ ᱟᱨ ᱱᱤᱛᱚᱜ ᱵᱟᱡᱮᱜ ᱠᱟᱱᱟ 3 ᱵᱟᱡᱮ ᱥᱚᱢᱚᱭ ᱦᱩᱭᱩᱜ ᱠᱟᱱᱟ᱾ ᱟᱨ ᱛᱤᱦᱤᱧ ᱫᱚ ᱵᱟᱝ ᱟᱹᱰᱤ ᱢᱚᱡᱽ ᱢᱚᱣᱥᱚᱢᱮ ᱵᱮᱱᱟᱣ ᱠᱟᱫᱟ᱾ ᱥᱮᱛᱟᱜ ᱥᱮᱛᱟᱜ ᱫᱚ ᱯᱩᱨᱟᱹ ᱪᱟᱲ ᱪᱟᱲᱮ ᱥᱤᱛᱩᱝ ᱠᱟᱜ ᱛᱟᱦᱮᱱᱟ ᱟᱨ ᱱᱤᱛᱚᱜ ᱫᱚ ᱰᱩᱸᱰᱨᱩᱜ ᱠᱮᱫᱟᱭ, ᱫᱟᱜᱟᱭ ᱱᱟᱦᱟᱜ ᱯᱟᱥᱮᱡ᱾ ᱟᱨ ᱦᱚᱞᱟ ᱧᱤᱫᱟᱹ ᱫᱚ ᱯᱩᱨᱟᱹ ᱟᱸᱫᱷᱤ ᱠᱮᱫᱟᱭ, ᱫᱟᱜ ᱫᱚ ᱵᱟᱭ ᱫᱟᱜ ᱞᱮᱫᱟ᱾ ᱛᱚ ᱦᱩᱭ ᱫᱟᱲᱮᱭᱟᱜᱼᱟ ᱛᱤᱦᱤᱧᱮ ᱫᱟᱜᱟ᱾ ᱟᱨ ᱦᱚᱞᱟ ᱫᱚ ᱵᱟᱝ ᱦᱮᱡ ᱠᱟᱛᱮ ᱤᱱᱟᱹᱜ ᱞᱮ ᱞᱟᱸᱜᱟ ᱪᱟᱵᱟᱭᱮᱱᱟ᱾ ᱟᱹᱞᱤᱧ ᱢᱟ ᱡᱚᱞᱫᱤ ᱜᱮᱞᱤᱧ ᱦᱮᱡ ᱞᱮᱱ, 9:30 ᱵᱟᱡᱮ ᱞᱮᱠᱟ, ᱞᱮᱠᱤᱱ ᱯᱮᱲᱟ ᱠᱚᱫᱚ ᱵᱟᱝ, 10 ᱵᱟᱡᱮ ᱩᱛᱟᱹᱨ ᱠᱚ ᱦᱮᱡ ᱮᱱᱟ᱾ ᱛᱚ ᱡᱚᱛᱚ ᱦᱚᱲ ᱥᱤᱫᱷᱟᱹ ᱠᱚ ᱜᱤᱛᱤᱡ ᱮᱱᱟ᱾ ᱫᱟᱠᱟ ᱠᱚᱫᱚ ᱵᱟᱞᱮ ᱫᱟᱠᱟ ᱵᱟᱲᱟ ᱞᱮᱫᱟ, ᱠᱷᱟᱹᱞᱤ ᱫᱟᱠᱟ ᱛᱟᱦᱮᱸ ᱠᱟᱱᱟ, ᱚᱱᱟᱜᱮ ᱯᱷᱨᱟᱭ ᱠᱮᱫᱟᱞᱮ, ᱚᱱᱟᱜᱮ ᱡᱚᱢ ᱠᱟᱛᱮ ᱠᱚ ᱜᱤᱛᱤᱡ ᱮᱱᱟ᱾ ᱟᱨ ᱡᱚᱛᱚ ᱦᱚᱲ ᱫᱚ ᱵᱟᱞᱮ ᱡᱚᱢ ᱵᱟᱲᱟ ᱞᱮᱫᱟ, ᱡᱟᱦᱟᱸᱭ ᱠᱚ ᱠᱷᱟᱹᱞᱤ ᱮᱠ ᱫᱚ ᱦᱚᱲ ᱠᱚ ᱡᱚᱢ ᱵᱟᱲᱟ ᱠᱮᱫᱟ᱾ ᱛᱚ ᱱᱤᱛᱚᱜ ᱤᱧ ᱦᱤᱡᱩᱜ ᱠᱟᱹᱱᱟᱹᱧ ᱠᱟᱹᱢᱤ ᱠᱷᱚᱡ, ᱟᱨ ᱦᱚᱞᱟᱱᱟᱜ ᱵᱷᱤᱰᱤᱭᱳ ᱵᱟᱹᱧ ᱢᱩᱪᱟᱹᱫ ᱠᱟᱜ ᱛᱟᱦᱮᱱᱟ, ᱛᱚ ᱚᱱᱟ ᱵᱷᱤᱰᱤᱭᱳ ᱜᱮ ᱱᱤᱛᱚᱜ ᱤᱧ ᱢᱩᱪᱟᱹᱫ ᱞᱟᱹᱜᱤᱫ᱾ ᱛᱚ ᱟᱜᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱜᱚᱫ ᱠᱟᱜ ᱯᱮ᱾ ᱛᱚ ᱟᱨᱦᱚᱸ ᱵᱚᱱ ᱧᱟᱯᱟᱢᱟ ᱟᱨ ᱢᱤᱫᱴᱮᱡ ᱱᱟᱣᱟ ᱵᱷᱤᱰᱤᱭᱳ ᱨᱮ᱾ ᱛᱟᱵ ᱛᱟᱠ ᱞᱟᱹᱜᱤᱫ ᱵᱟᱭ᱾